ᱡᱚᱦᱟᱨ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫ ᱦᱚᱠ ᱫᱚᱨᱵᱟᱨ ᱤᱭᱩᱴᱩᱵᱽ ᱪᱮᱱᱮᱞ᱾ ᱛᱚᱵᱮ ᱛᱮᱦᱮᱧᱟᱜ ᱟᱹᱰᱤ ᱨᱟᱹᱥᱠᱟᱹ ᱨᱮᱱᱟᱜ ᱵᱤᱥᱚᱭ, ᱟᱹᱰᱤ ᱨᱟᱹᱥᱠᱟᱹ ᱨᱮᱱᱟᱜ ᱠᱟᱛᱷᱟ ᱫᱮᱦᱟᱸᱜ ᱵᱟᱦᱟ ᱠᱚ ᱵᱚᱸᱜᱟᱜ ᱠᱟᱱᱟ ᱫᱤᱥᱚᱢ ᱡᱟᱠᱟᱛ ᱦᱚᱲ, ᱢᱮᱱᱫᱚ ᱡᱟᱦᱟᱸ ᱛᱤᱱᱟᱹᱜ ᱥᱟᱱᱛᱟᱲ ᱦᱚᱲ ᱡᱚᱛᱚ ᱜᱮ ᱵᱟᱦᱟ ᱠᱚ ᱵᱚᱸᱜᱟᱜ ᱠᱟᱱᱟ᱾ ᱢᱮᱱᱠᱷᱟᱱ ᱵᱟᱦᱟ ᱵᱚᱸᱜᱟ ᱛᱟᱞᱟᱨᱮ ᱱᱚᱣᱟ ᱫᱚ ᱟᱹᱰᱤ ᱫᱩᱠᱟᱱ ᱠᱷᱚᱵᱚᱨᱤᱧ ᱞᱟᱹᱭᱟ᱾ ᱱᱤᱭᱟᱹ ᱠᱟᱛᱷᱟᱧ ᱞᱟᱹᱭᱟ ᱜᱚᱢᱠᱮ, ᱟᱵᱚᱣᱟᱜ ᱵᱟᱦᱟ ᱯᱚᱨᱚᱵᱽ ᱫᱚ ᱦᱳᱞᱤ ᱯᱚᱨᱚᱵᱽ ᱫᱚ ᱵᱟᱝ ᱠᱟᱱᱟ᱾ ᱦᱳᱞᱤ ᱯᱚᱨᱚᱵᱽ ᱫᱚ ᱫᱤᱠᱩᱣᱟᱜ ᱠᱟᱱᱟ, ᱟᱵᱚ ᱫᱚ ᱵᱟᱦᱟ ᱯᱚᱨᱚᱵᱽ ᱠᱟᱱ ᱛᱟᱵᱚᱱᱟ᱾ ᱚᱱᱟ ᱫᱚ ᱫᱳᱞ ᱩᱛᱥᱚᱵ ᱫᱚ ᱵᱟᱝ ᱠᱟᱱᱟ᱾ ᱱᱚᱝᱠᱟᱱᱟᱜ ᱪᱤᱛᱟᱹᱨ ᱟᱞᱚᱯᱮ ᱯᱷᱚᱴᱮᱞᱟ᱾ ᱟᱵᱚ ᱥᱟᱱᱛᱟᱲ ᱠᱚᱣᱟᱜ ᱪᱤᱛᱟᱹᱨ ᱮᱢ ᱠᱟᱛᱮ ᱟᱵᱚᱣᱟᱜ ᱥᱟᱱᱛᱟᱲ ᱡᱟᱹᱛᱤ ᱟᱞᱚᱯᱮ ᱵᱚᱫᱱᱟᱢ ᱛᱟᱵᱚᱱᱟ᱾ ᱱᱚᱣᱟ ᱫᱚ ᱤᱧ ᱯᱟᱦᱴᱟ ᱠᱷᱚᱱ ᱟᱨᱫᱟᱥ᱾ ᱪᱮᱫᱟᱜ ᱥᱮ ᱫᱤᱱ ᱠᱟᱞᱚᱢ, ᱢᱮᱱᱫᱚ ᱪᱟᱞᱟᱣᱮᱱ ᱥᱮᱨᱢᱟ ᱨᱮᱱᱟᱜ ᱠᱟᱛᱷᱟ, ᱛᱚ ᱪᱟᱞᱟᱣᱮᱱ ᱥᱮᱨᱢᱟ ᱞᱮᱠᱟᱜᱮ ᱱᱮᱥ ᱦᱚᱸᱠᱚ ᱱᱮᱰᱟ ᱠᱮᱜᱼᱟ, ᱟᱨ ᱵᱟᱝ ᱥᱮᱫᱟᱭ ᱞᱮᱠᱟᱜᱮ, ᱡᱟᱣ ᱥᱮᱨᱢᱟ ᱞᱮᱠᱟᱜᱮ ᱱᱤᱭᱟᱹ ᱫᱷᱟᱣ ᱦᱚᱸᱠᱚ ᱱᱮᱰᱟ ᱠᱮᱜᱼᱟ ᱰᱩᱠᱨᱟᱹ ᱫᱤᱥᱚᱢ ᱡᱟᱦᱮᱨ ᱵᱟᱦᱟ ᱵᱚᱸᱜᱟ᱾ ᱫᱩᱠᱤᱧ ᱵᱩᱡᱷᱟᱹᱣᱟ ᱡᱟᱹᱥᱛᱤ ᱫᱚ ᱱᱚᱣᱟ, ᱡᱟᱦᱟᱸ ᱵᱟᱦᱟ ᱵᱚᱸᱜᱟ ᱨᱮ, ᱟᱵᱚ ᱠᱚᱣᱟᱜ ᱵᱟᱦᱟ ᱵᱚᱸᱜᱟ ᱨᱮ ᱨᱟᱡᱽᱱᱤᱛᱤ ᱦᱚᱲ ᱟᱹᱜᱩ ᱠᱟᱛᱮ ᱵᱚᱱ ᱥᱟᱢᱵᱟᱣᱮᱫ ᱠᱚᱣᱟ, ᱱᱚᱣᱟ ᱫᱚ ᱛᱤᱱᱟᱹᱝ ᱵᱮᱥ ᱠᱟᱱᱟ? ᱤᱧ ᱦᱚᱸ ᱵᱟᱹᱧ ᱵᱟᱰᱟᱭᱟ᱾ ᱞᱟᱹᱭᱟᱯᱮ ᱟᱯᱮ, ᱤᱧ ᱨᱮᱱ ᱧᱮᱧᱮᱞᱤᱭᱟᱹ, ᱟᱨ ᱵᱟᱝ ᱤᱧ ᱨᱮᱱ, ᱟᱨ ᱵᱟᱝ ᱱᱚᱣᱟ ᱦᱚᱠ ᱫᱚᱨᱵᱟᱨ ᱨᱮᱱ ᱡᱟᱦᱟᱸ ᱛᱤᱱᱟᱹᱝ ᱡᱚᱲᱟᱣ ᱟᱠᱟᱱ ᱯᱮᱲᱟ, ᱦᱚᱭᱛᱳ ᱡᱟᱹᱥᱛᱤ ᱯᱮ ᱵᱟᱰᱟᱭᱟ, ᱦᱚᱭᱛᱳ ᱠᱚᱢ ᱯᱮ ᱵᱟᱰᱟᱭᱟ᱾ ᱤᱧ ᱥᱩᱢᱩᱝ ᱛᱮᱢᱟ ᱫᱤᱥᱚᱢ ᱢᱟ ᱵᱟᱝ ᱠᱟᱱᱟ, ᱟᱯᱮᱭᱟᱜ ᱦᱚᱸ ᱫᱤᱥᱚᱢ ᱠᱟᱱ ᱜᱮᱭᱟ, ᱡᱚᱛᱚ ᱦᱚᱲᱟᱜ ᱜᱮ ᱫᱤᱥᱚᱢ ᱠᱟᱱ ᱜᱮᱭᱟ᱾ ᱟᱨ ᱟᱵᱚ ᱫᱚᱵᱚ ᱥᱟᱱᱛᱟᱲ ᱠᱟᱱᱟ, ᱚᱱᱟ ᱠᱷᱟᱹᱛᱤᱨ ᱯᱟᱹᱛᱭᱟᱹᱣ ᱢᱮᱱᱟᱜ ᱛᱤᱧᱟᱹ, ᱟᱯᱮ ᱦᱚᱸᱯᱮ ᱵᱟᱰᱟᱭ ᱜᱮᱭᱟ ᱠᱤᱪᱷᱩ ᱜᱟᱱ ᱫᱚ ᱯᱟᱞᱮ᱾ ᱛᱚᱵᱮ ᱱᱚᱣᱟᱧ ᱢᱮᱱᱟ, ᱡᱟᱦᱟᱸ ᱛᱤᱱᱟᱹᱝ ᱱᱮᱛᱟ ᱢᱚᱱᱛᱨᱤ ᱵᱚᱱ ᱱᱮᱣᱛᱟᱭᱮᱫ ᱠᱚᱫᱚ, ᱚᱱᱟ ᱢᱟ ᱫᱩᱠ ᱨᱮᱱᱟᱜ ᱠᱟᱛᱷᱟ᱾ ᱟᱨᱦᱚᱸ ᱚᱱᱟ ᱠᱷᱚᱱ ᱫᱩᱠ ᱨᱮᱱᱟᱜ ᱠᱟᱛᱷᱟᱧ ᱵᱩᱡᱷᱟᱹᱣᱟ ᱱᱚᱣᱟ, ᱫᱮᱦᱟ ᱱᱤᱭᱟᱹ ᱫᱷᱟᱣ ᱠᱚ ᱱᱮᱰᱟ ᱠᱮᱜᱼᱟ, ᱯᱮᱯᱚᱨ ᱠᱚᱨᱮ ᱩᱪᱷᱟᱹᱱ ᱮᱱᱟ, ᱵᱟᱝᱢᱟ ᱥᱟᱱᱛᱟᱲ ᱦᱚᱲ ᱠᱚ ᱮᱠᱚᱛᱟᱭᱮᱱᱟ, ᱡᱩᱢᱤᱫ ᱮᱱᱟ ᱠᱚ᱾ ᱱᱤᱭᱟᱹ ᱫᱷᱟᱣ ᱫᱚ ᱢᱤᱫ ᱫᱷᱟᱣ ᱨᱮ ᱢᱤᱫ ᱥᱟᱝᱛᱮ ᱵᱟᱦᱟ ᱠᱚ ᱵᱚᱸᱜᱟᱜᱼᱟ᱾ ᱚᱠᱟ ᱦᱤᱞᱳᱜ? ᱢᱩᱞᱩᱜ 5 ᱢᱟᱦᱟ ᱨᱮ᱾ ᱯᱮᱯᱚᱨ ᱠᱚᱨᱮ ᱡᱚᱠᱷᱚᱱ ᱟᱣᱩᱴ ᱮᱱᱟ ᱩᱰᱤᱭᱟᱹ ᱚᱞᱛᱮ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱚᱜᱼᱚᱭ ᱧᱮᱞ ᱯᱮ᱾ ᱛᱚᱵᱮ ᱱᱚᱣᱟ ᱦᱚᱸ ᱛᱟᱭᱱᱚᱢ ᱛᱮᱧ ᱧᱮᱞ ᱠᱮᱜᱼᱟ, ᱱᱚᱣᱟ ᱫᱚ ᱥᱮᱸᱜᱮᱞ ᱚᱵᱷᱤᱡᱟᱱ ᱵᱟᱞᱟ ᱱᱚᱣᱟ ᱫᱚᱠᱚ ᱚᱞ ᱦᱚᱪᱚ ᱟᱠᱟᱜᱼᱟ ᱟᱨ ᱵᱟᱝ ᱠᱚ ᱠᱷᱚᱫᱟ ᱦᱚᱪᱚ ᱟᱠᱟᱜᱼᱟ᱾ ᱨᱟᱹᱥᱠᱟᱹ ᱨᱮᱱᱟᱜ ᱠᱟᱛᱷᱟ, ᱚᱱᱟ ᱦᱚᱸ ᱱᱟᱯᱟᱭ, ᱵᱟᱹᱲᱤᱡ ᱫᱚ ᱵᱟᱝ ᱠᱟᱱᱟ᱾ ᱛᱚᱵᱮ ᱡᱟᱦᱟᱸ ᱛᱤᱱᱟᱹᱜ ᱥᱟᱱᱛᱟᱲ ᱠᱚ ᱟᱵᱚ ᱢᱤᱫ ᱛᱮ ᱵᱟᱦᱟ ᱵᱚᱱ ᱵᱚᱸᱜᱟᱜ ᱠᱟᱱ ᱫᱚ, ᱱᱩᱠᱩ ᱟᱨᱦᱚᱸ ᱛᱟᱭᱚᱢ ᱛᱮ ᱢᱮᱱᱟᱜ ᱠᱚᱜᱮ ᱫᱚ ᱚᱠᱚᱭ? ᱫᱤᱥᱚᱢ ᱡᱟᱦᱮᱨ ᱜᱟᱲ ᱵᱟᱞᱟ᱾ ᱪᱮᱫ ᱫᱤᱥᱚᱢ ᱡᱟᱦᱮᱨ ᱜᱟᱲ ᱫᱚ ᱚᱞᱜᱟᱛᱮ ᱯᱟᱨᱢᱤᱥᱚᱱᱮ ᱧᱟᱢ ᱟᱠᱟᱫᱼᱟ? ᱚᱞᱜᱟᱛᱮ ᱥᱟᱱᱛᱟᱲ ᱟᱠᱟᱱᱟᱭ, ᱚᱞᱜᱟᱛᱮ ᱵᱟᱦᱟ ᱵᱚᱸᱜᱟᱭ ᱢᱟᱱᱟᱣᱟ, ᱵᱟᱦᱟ ᱯᱟᱨᱟᱵᱮ ᱢᱟᱱᱟᱣᱟ? ᱩᱱᱤ ᱢᱟ ᱛᱟᱭᱱᱚᱢ ᱛᱮᱫᱚ ᱪᱮᱫᱟᱜ ᱮ ᱵᱚᱸᱜᱟᱜᱼᱟ? ᱚᱱᱟᱜᱮ ᱵᱟᱹᱧ ᱵᱩᱡᱷᱟᱹᱣ ᱫᱟᱲᱮᱭᱟᱜᱼᱟ᱾ ᱟᱨ ᱚᱱᱟ ᱥᱟᱶᱛᱮ ᱫᱤᱥᱚᱢ ᱡᱟᱦᱮᱨ ᱜᱟᱲ ᱡᱟᱦᱟᱸ ᱛᱤᱱᱟᱹᱜ ᱵᱟᱦᱟ ᱠᱚ ᱵᱚᱸᱜᱟᱜ ᱠᱟᱱ ᱫᱚ, ᱩᱱᱠᱩ ᱠᱚᱦᱚᱸ ᱢᱟᱨᱟᱝ ᱢᱟᱨᱟᱝ ᱢᱚᱱᱛᱨᱤ ᱠᱚ ᱱᱮᱣᱛᱟ ᱠᱚᱣᱟ, ᱚᱱᱟ ᱦᱚᱸ ᱨᱟᱹᱥᱠᱟᱹ ᱨᱮᱱᱟᱜ ᱠᱟᱛᱷᱟᱧ ᱵᱩᱡᱷᱟᱹᱣᱟ ᱤᱧ ᱯᱟᱦᱴᱟ ᱠᱷᱚᱱ ᱫᱚ᱾ ᱟᱯᱮ ᱯᱟᱦᱴᱟ ᱠᱷᱚᱱ ᱦᱚᱸ ᱨᱟᱹᱥᱠᱟᱹ ᱜᱮ ᱵᱩᱡᱷᱟᱹᱣ ᱦᱟᱛᱟᱲ ᱯᱮ, ᱪᱮᱫᱟᱜ ᱥᱮ ᱠᱟᱛᱷᱟ ᱟᱹᱣᱨᱤ ᱢᱩᱪᱟᱹᱫᱚᱜᱼᱟ᱾ ᱵᱟᱦᱟ ᱵᱚᱸᱜᱟ ᱨᱮ ᱢᱟᱨᱟᱝ ᱯᱮᱲᱟ ᱠᱚ ᱞᱮᱠᱟ ᱛᱮᱠᱚ ᱱᱮᱣᱛᱟᱜ ᱠᱟᱱ ᱫᱚ ᱡᱟᱦᱟᱸ ᱛᱤᱱᱟᱹᱜ ᱢᱟᱨᱟᱝ ᱢᱟᱨᱟᱝ ᱱᱮᱛᱟ ᱢᱚᱱᱛᱨᱤ ᱠᱚ, ᱜᱚᱰ ᱡᱚᱦᱟᱨᱮᱜᱼᱟ ᱠᱚ ᱢᱟᱨᱟᱝ ᱵᱩᱨᱩ ᱡᱟᱦᱮᱨ ᱟᱭᱳ ᱥᱟᱢᱟᱝ ᱨᱮ, ᱟᱹᱠᱤᱱᱟᱜ ᱡᱟᱸᱜᱟ ᱡᱟᱯᱟᱜ ᱨᱮ᱾ ᱵᱟᱝ ᱫᱚ ᱢᱤᱢᱤᱫᱴᱟᱹᱝ ᱵᱩᱥᱟᱹᱜ ᱜᱮᱠᱚ ᱟᱹᱜᱩ ᱛᱚᱨᱟᱭᱮᱫ ᱠᱚ, ᱵᱟᱝ ᱫᱚ ᱪᱮᱫ, ᱥᱮ ᱡᱟᱦᱮᱨ ᱨᱮᱱᱟᱜ ᱡᱟᱦᱟᱸ ᱛᱤᱱᱟᱹᱜ ᱩᱱᱱᱚᱛᱤ ᱦᱩᱭᱩᱜ ᱠᱟᱱᱟ, ᱚᱱᱟ ᱞᱟᱹᱜᱤᱫ ᱠᱚ ᱠᱤᱪᱷᱤ ᱥᱟᱦᱟᱡᱽᱡᱚ ᱜᱚᱲᱚ ᱠᱚ ᱮᱢᱚᱜ ᱠᱟᱱᱟ᱾ ᱦᱩᱭ ᱫᱟᱲᱮ ᱠᱚᱜᱼᱟ ᱯᱟᱞᱮ ᱚᱱᱟ ᱦᱚᱸ ᱥᱟᱦᱟᱡᱽᱡᱚ ᱜᱚᱲᱚ ᱠᱚ ᱮᱢᱚᱜ ᱠᱟᱱᱟ, ᱢᱮᱱᱠᱷᱟᱱ ᱟᱥᱮᱠᱟ ᱱᱚᱣᱟ ᱯᱟᱨᱢᱤᱥᱚᱱᱮ ᱮᱢᱟᱫ ᱠᱚᱣᱟ ᱪᱮᱫ ᱞᱮᱠᱟᱨᱮ? ᱢᱟᱹᱡᱷᱤ ᱯᱟᱨᱜᱟᱱᱟ ᱢᱚᱦᱚᱞ ᱱᱚᱣᱟ ᱠᱚ ᱵᱟᱭ ᱢᱮᱫ ᱞᱩᱛᱩᱨᱟᱜ ᱠᱟᱱᱟ ᱪᱮᱫ ᱞᱮᱠᱟᱨᱮ? ᱟᱵᱚ ᱫᱚ ᱢᱩᱞᱩᱜ 5 ᱢᱟᱦᱟ ᱨᱮ ᱟᱨ ᱟᱠᱚ ᱫᱚᱠᱚ ᱵᱚᱸᱜᱟᱜᱼᱟ ᱢᱤᱫ ᱪᱟᱸᱫᱚ ᱯᱚᱨᱮ᱾ ᱱᱚᱣᱟ ᱫᱚ ᱚᱠᱟ ᱞᱮᱠᱟᱱ ᱠᱟᱛᱷᱟ? ᱚᱱᱟᱜᱮ ᱵᱟᱹᱧ ᱵᱩᱡᱷᱟᱹᱣ ᱫᱟᱲᱮᱭᱟᱫᱼᱟ᱾ ᱚᱱᱟ ᱠᱷᱟᱹᱛᱤᱨ ᱟᱯᱮ ᱴᱷᱮᱱ ᱱᱚᱣᱟ ᱠᱟᱛᱷᱟ ᱥᱚᱫᱚᱨ ᱞᱟᱹᱜᱤᱫ ᱤᱧ ᱵᱚᱲᱦᱮᱭᱮᱱᱟ᱾ ᱫᱤᱱ ᱠᱟᱞᱚᱢ ᱟᱨᱦᱚᱸ ᱱᱚᱣᱟ ᱧᱮᱞ ᱟᱠᱟᱱᱟ᱾ ᱱᱚᱣᱟ ᱪᱤᱛᱟᱹᱨ ᱦᱚᱸ ᱱᱚᱜᱼᱚᱭ ᱧᱮᱞ ᱯᱮ, ᱢᱟᱲᱟᱝ ᱧᱮᱞ ᱯᱮ, ᱤᱱᱟᱹ ᱯᱚᱨᱮ ᱱᱟᱜ ᱤᱧ ᱞᱟᱹᱭᱟ᱾ ᱫᱤᱱ ᱠᱟᱞᱚᱢ ᱱᱮᱣᱛᱟ ᱨᱮ ᱛᱟᱦᱮᱸ ᱠᱟᱱᱟᱭ ᱡᱷᱟᱲᱠᱷᱚᱸᱰ ᱱᱮᱛᱟ ᱢᱤᱫᱴᱟᱝ, ᱟᱨ ᱢᱤᱫᱴᱟᱝ ᱪᱤᱞᱤ ᱟᱭᱳ ᱦᱚᱲ ᱠᱟᱱ ᱪᱚᱭ, ᱡᱟᱦᱳ, ᱩᱱᱤ ᱦᱮᱡ ᱞᱮᱱᱟᱭ, ᱱᱮᱣᱛᱟ ᱞᱮᱫᱮᱭᱟ ᱠᱚ᱾ ᱤᱱᱟᱹ ᱛᱟᱭᱚᱢ ᱟᱵᱚ ᱫᱟᱫᱟ ᱥᱟᱱᱚᱱᱫᱚ ᱢᱟᱨᱟᱱᱰᱤ, ᱩᱱᱠᱤᱱ ᱠᱤᱱ ᱦᱮᱡᱼᱟ᱾ ᱯᱮᱱᱰᱮᱞ ᱪᱮᱛᱟᱱ ᱨᱮ ᱧᱮᱞ ᱞᱮᱱᱟ, ᱚᱠᱚᱭ ᱦᱚᱸ ᱡᱩᱛᱟᱹ ᱵᱟᱠᱚ ᱦᱚᱨᱚᱜ ᱟᱠᱟᱫ ᱟᱠᱚᱨᱮᱱ ᱠᱚᱢᱤᱴᱤ ᱯᱮᱱᱰᱮᱞ ᱪᱮᱛᱟᱱ ᱨᱮ, ᱢᱮᱱᱠᱷᱟᱱ ᱥᱟᱱᱚᱱᱫᱚ ᱫᱟᱫᱟ ᱡᱩᱛᱟᱹ ᱦᱚᱨᱚᱜ ᱠᱟᱛᱮ ᱵᱷᱟᱥᱚᱬᱮᱫ ᱛᱟᱦᱮᱸᱫ ᱮ᱾ ᱧᱮᱞ ᱞᱮᱫᱮᱭᱟ ᱯᱮ ᱥᱮ ᱵᱟᱝᱟ? ᱚᱱᱟ ᱵᱮᱥ ᱴᱷᱤᱠ ᱩᱨᱩᱢ ᱴᱷᱤᱠᱟᱹᱭ ᱯᱮ᱾ ᱫᱩᱥᱨᱟᱹ ᱟᱨᱦᱚᱸ ᱱᱚᱜᱼᱚᱭ ᱵᱷᱤᱰᱤᱭᱳ ᱧᱮᱞ ᱯᱮ, ᱚᱱᱟ ᱵᱷᱤᱰᱤᱭᱳ ᱜᱮ ᱠᱷᱟᱹᱞᱤ ᱠᱟᱹᱴᱤᱡ ᱛᱟᱞᱟᱝ ᱱᱟᱥᱮᱱᱟᱜ᱾ ᱛᱚᱵᱮ ᱯᱮ ᱧᱮᱞ ᱠᱮᱫ ᱜᱮᱭᱟ᱾ ᱛᱚᱵᱮ ᱫᱳᱥ ᱫᱚ ᱚᱠᱚᱭᱟᱜ? ᱯᱩᱞᱤᱥ ᱠᱚᱠᱚ ᱫᱮᱡᱚᱜ ᱠᱟᱱᱟ ᱩᱱᱤ ᱢᱟᱰᱟᱢ ᱥᱟᱞᱟᱜ ᱛᱮ, ᱚᱠᱚᱭ ᱱᱟ ᱟᱭᱳ ᱦᱚᱲ ᱢᱤᱫᱴᱟᱝ ᱮ ᱫᱮᱡ ᱞᱮᱱ ᱫᱚ ᱡᱷᱟᱲᱠᱷᱚᱸᱰ ᱱᱮᱛᱟ, ᱩᱱᱤ ᱟᱭᱳ ᱦᱚᱲ ᱥᱟᱞᱟᱜ ᱛᱮ ᱢᱤᱫᱴᱟᱝ ᱯᱩᱞᱤᱥ ᱮ ᱫᱮᱡ ᱞᱮᱱᱟ, ᱩᱱᱤ ᱵᱩᱴ ᱮ ᱦᱚᱨᱚᱜ ᱞᱮᱜᱼᱟ᱾ ᱢᱮᱱᱠᱷᱟᱱ ᱠᱚᱢᱤᱴᱤ ᱠᱚᱲᱟ ᱥᱟᱞᱟᱜ ᱛᱮ ᱟᱨ ᱩᱱᱤ ᱟᱭᱳ ᱦᱚᱲ ᱥᱟᱞᱟᱜ ᱛᱮ ᱟᱨᱦᱚᱸ ᱵᱟᱦᱨᱮ ᱨᱮᱱ ᱦᱚᱲ ᱠᱚᱦᱚᱸ ᱠᱚ ᱫᱮᱡᱚᱜ ᱠᱟᱱᱟ ᱚᱱᱟ ᱯᱮᱱᱰᱮᱞ ᱪᱮᱛᱟᱱ ᱛᱮ᱾ ᱠᱟᱹᱴᱤᱡ ᱵᱤᱥᱨᱩᱝᱠᱷᱚᱲᱟ ᱞᱮᱠᱟᱧ ᱵᱩᱡᱷᱟᱹᱣ ᱠᱮᱜᱼᱟ ᱤᱧ ᱫᱚ᱾ ᱟᱯᱮ ᱚᱠᱟ ᱞᱮᱠᱟ ᱯᱮ ᱵᱩᱡᱷᱟᱹᱣ ᱠᱟᱜᱼᱟ, ᱚᱱᱟ ᱫᱚ ᱤᱧ ᱫᱚ ᱵᱟᱹᱧ ᱵᱟᱲᱟᱭᱟ, ᱟᱯᱮ ᱯᱮ ᱵᱟᱲᱟᱭᱟ᱾ ᱛᱚᱵᱮ ᱫᱤᱱ ᱠᱟᱞᱚᱢᱟᱜ ᱵᱷᱤᱰᱤᱭᱳ ᱱᱟᱜ ᱢᱮᱱᱟᱜ ᱜᱮᱭᱟ ᱤᱧᱟᱹᱜ ᱪᱮᱱᱮᱞ ᱨᱮᱜᱮ, ᱚᱱᱟ ᱯᱮ ᱧᱮᱞ ᱫᱟᱲᱮᱭᱟᱜ ᱛᱟᱵᱚᱱᱟ᱾ ᱱᱚᱜᱼᱚ ᱱᱟ ᱠᱚᱜᱮ ᱵᱟᱝ ᱴᱷᱤᱠᱤᱧ ᱵᱩᱡᱷᱟᱹᱣ ᱠᱮᱜᱼᱟ᱾ ᱟᱯᱮ ᱴᱷᱮᱱ ᱠᱩᱠᱞᱤᱧ ᱫᱚᱦᱚᱭᱮᱜᱼᱟ, ᱱᱚᱣᱟ ᱫᱚ ᱵᱮᱥ ᱠᱟᱱᱟ ᱥᱮ ᱵᱟᱹᱲᱤᱡ ᱠᱟᱱᱟ? ᱱᱮᱛᱟ ᱢᱚᱱᱛᱨᱤ ᱠᱚ ᱦᱚᱦᱚ ᱟᱹᱜᱩ ᱠᱟᱛᱮ ᱱᱚᱜᱼᱚᱭ ᱱᱟᱦᱟᱜ ᱟᱵᱚᱣᱟᱜ ᱵᱟᱦᱟ ᱯᱚᱨᱚᱵᱽ ᱵᱚᱱ ᱢᱟᱱᱟᱣ ᱦᱚᱪᱚᱭᱮᱫ ᱫᱚ, ᱱᱚᱣᱟ ᱫᱚ ᱛᱤᱱᱟᱹᱝ ᱵᱮᱥ ᱠᱟᱱᱟ? ᱡᱩᱛᱟᱹ ᱠᱟᱛᱮ ᱠᱚ ᱫᱮᱡᱚᱜ ᱠᱟᱱᱟ ᱱᱮᱛᱟ ᱢᱚᱱᱛᱨᱤ ᱠᱚ, ᱟᱵᱚᱨᱮᱱ ᱥᱟᱱᱛᱟᱲ ᱦᱚᱲ ᱱᱮᱛᱟ, ᱚᱱᱟ ᱛᱤᱱᱟᱹᱝ ᱵᱮᱥ ᱠᱟᱱᱟ? ᱠᱟᱹᱴᱤᱡ ᱠᱟᱹᱴᱤᱡ ᱴᱚᱞᱟ ᱨᱮᱱ ᱠᱷᱟᱱ ᱫᱚ ᱢᱩᱞᱩᱜ 5 ᱢᱟᱦᱟ ᱨᱮᱜᱮ ᱡᱚᱵᱚᱨᱫᱚᱥᱛ ᱵᱚᱱ ᱵᱟᱦᱟ ᱯᱚᱨᱚᱵᱽ ᱵᱚᱱ ᱢᱟᱱᱟᱣ ᱦᱚᱪᱚᱭᱮᱫ ᱠᱚᱣᱟ᱾ ᱟᱨ ᱥᱮᱬᱟ ᱥᱮᱬᱟ ᱫᱤᱥᱚᱢ ᱡᱟᱦᱮᱨ ᱜᱟᱲ, ᱪᱮᱫ ᱛᱮᱫ ᱫᱚᱥᱚᱱ, ᱚᱱᱟ ᱠᱚᱨᱮ ᱠᱷᱟᱱ ᱫᱚ ᱱᱮᱰᱟ ᱠᱟᱛᱮ ᱢᱤᱫ ᱪᱟᱸᱫᱚ ᱯᱚᱨᱮ ᱠᱚ ᱢᱟᱱᱟᱣᱮᱫᱼᱟ᱾ ᱚᱱᱟ ᱛᱤᱱᱟᱹᱝ ᱵᱮᱥ ᱠᱟᱱᱟ? ᱠᱩᱠᱞᱤ ᱟᱯᱮ ᱴᱷᱮᱱ ᱛᱟᱦᱮᱸᱭᱮᱱᱟ, ᱠᱚᱢᱮᱱᱴ ᱠᱟᱛᱮ ᱯᱮ ᱞᱟᱹᱭᱟᱹᱧᱟ᱾ ᱛᱟᱦᱮᱸᱭᱮᱱᱟᱹᱧ ᱛᱮᱦᱮᱧ ᱞᱟᱹᱜᱤᱫ᱾ ᱡᱚᱦᱟᱨ᱾